ᱤᱧ ᱞᱮᱵᱲᱟ ᱥᱮᱛᱟ, ᱟᱢ ᱞᱮᱵᱲᱤ ᱥᱮᱛᱟ, ᱟᱛᱟᱝ ᱛᱤᱧ ᱢᱮ ᱫᱩᱞᱟᱹᱲ ᱵᱟᱦᱟ᱾ ᱦᱮᱴ ᱯᱟᱜᱽᱞᱟ, ᱢᱮᱱᱟᱜ ᱛᱤᱧᱟ ᱞᱮᱵᱲᱟ ᱥᱮᱛᱟ᱾ ᱛᱟᱦᱞᱮ ᱵᱟᱝ, ᱵᱟᱢ ᱦᱟᱛᱟᱣ ᱛᱤᱧᱟ ᱫᱩᱞᱟᱹᱲ ᱵᱟᱦᱟ? ᱵᱟᱝ᱾ कौन है ये लोग? कहाँ से आते हैं ये? ᱨᱟᱱ ᱦᱳ, ᱨᱟᱱ, ᱨᱟᱱ, ᱪᱷᱟᱹᱰᱣᱤ ᱠᱩᱲᱤ ᱯᱚᱴᱟ ᱨᱟᱱ, ᱰᱟᱺᱜᱩᱣᱟᱹ ᱠᱩᱲᱤ ᱯᱚᱴᱟ ᱨᱟᱱ, ᱵᱟᱹᱦᱩ ᱠᱩᱲᱤ ᱯᱚᱴᱟ ᱨᱟᱱ᱾ ᱨᱟᱱ ᱦᱳ, ᱟᱞᱮ ᱨᱮᱱ ᱫᱤᱥᱩᱣᱟᱹ ᱵᱟᱵᱟ ᱴᱷᱮᱱ ᱧᱟᱢᱚᱜ ᱠᱟᱱᱟ ᱠᱩᱲᱤ ᱯᱚᱴᱟ ᱨᱟᱱ᱾ ᱨᱟᱱ ᱦᱳ, ᱨᱟᱱ, ᱨᱟᱱ᱾ ᱳᱭ ᱪᱮᱫ ᱮᱢ ᱠᱚᱭᱚᱜ ᱠᱟᱫᱟ? ᱦᱚᱲ ᱠᱚ ᱦᱮᱡ ᱠᱟᱱᱟ, ᱵᱟᱢ ᱧᱮᱞᱮᱫ, ᱵᱟᱢ ᱦᱚᱦᱚᱣᱟᱭ ᱠᱟᱱᱟ? ᱫᱤᱥᱩ ᱵᱟᱵᱟ, ᱦᱚᱲ ᱠᱚ ᱦᱮᱡ ᱠᱟᱱᱟ, ᱵᱮᱨᱮᱫᱚᱜ ᱢᱮ᱾ ᱮ ᱫᱤᱥᱩ ᱵᱟᱵᱟ, ᱤᱧ ᱵᱟᱹᱦᱩ ᱠᱩᱲᱤ ᱯᱚᱴᱟᱣ ᱨᱟᱱ ᱤᱢᱟᱹᱧ ᱢᱮ᱾ ᱟᱨ ᱤᱧ ᱫᱚ ᱪᱮᱫ ᱵᱟᱞ ᱪᱷᱤᱲᱟᱹᱣ ᱞᱟᱹᱜᱤᱫ ᱤᱧ ᱦᱮᱡ ᱠᱟᱱᱟ ᱭᱟ? ᱳ, ᱟᱪᱪᱷᱟ, ᱟᱪᱪᱷᱟ, ᱟᱢ ᱞᱟᱹᱜᱤᱫ ᱢᱟ ᱤᱫᱤ ᱞᱟᱝ ᱦᱮᱡ ᱠᱟᱱ ᱨᱟᱱ ᱢᱟ᱾ ᱛᱟᱦᱚᱞᱮ ᱤᱧᱟᱹᱜ ᱵᱮᱯᱟᱨ ᱧᱮᱞ ᱢᱮ᱾ ᱚᱠᱚᱨ ᱵᱟᱹᱵᱩ, ᱟᱢᱟᱜ ᱛᱤ ᱱᱚᱛᱮ ᱛᱟᱢ᱾ ᱦᱩᱰᱩᱨ ᱯᱩᱰᱩᱨ, ᱟᱢᱟᱜ ᱜᱩᱰᱩᱨ, ᱤᱧᱟᱹᱜ ᱜᱩᱰᱩᱨ᱾ ᱛᱷᱩ᱾ ᱮᱲᱮ ᱵᱚᱠᱚᱧ ᱫᱚ ᱵᱟᱵᱟ ᱜᱮ ᱚᱠᱟᱨᱮᱢ ᱪᱟᱵᱟᱭ ᱠᱟᱱ ᱛᱤᱧᱟᱹ ᱭᱟ? ᱨᱟᱱ ᱦᱟᱛᱟᱣ ᱦᱮᱡ ᱠᱟᱱᱟ ᱥᱮ ᱪᱮᱫ ᱵᱟᱞ ᱪᱷᱤᱲᱟᱹᱣ ᱮᱢ ᱦᱮᱡ ᱠᱟᱱᱟ ᱭᱟ? ᱟᱫᱚ ᱚᱱᱟ ᱠᱚᱨᱮ ᱢᱮᱰᱤᱥᱤᱱ ᱞᱟᱜᱟᱣ ᱦᱩᱭᱩᱜᱼᱟ? ᱚᱱᱟ ᱢᱟ ᱥᱩᱨᱩᱣᱟᱛ ᱠᱟᱱ ᱜᱚᱴᱟ᱾ ᱛᱚ ᱭᱟᱨ, ᱱᱮᱠᱥᱴ ᱯᱟᱨᱴ ᱧᱮᱞ ᱞᱟᱹᱜᱤᱫ ᱛᱮ ᱪᱮᱱᱮᱞ ᱥᱟᱵᱥᱠᱨᱟᱭᱤᱵ ᱠᱟᱜ ᱯᱮ, ᱵᱷᱤᱰᱤᱭᱳ ᱨᱮ ᱞᱟᱭᱤᱠ ᱯᱮ, ᱠᱚᱢᱮᱱᱴ ᱯᱮ, ᱪᱮᱫᱟᱜ ᱡᱮ ᱱᱚᱣᱟ ᱯᱟᱨᱴ 2 ᱨᱮ ᱡᱮ ᱮᱛᱚ ᱢᱚᱡᱟ ᱢᱮᱱᱟᱜᱼᱟ, ᱟᱯᱮ ᱯᱮ ᱧᱮᱞ ᱞᱮᱠᱷᱟᱱ ᱞᱟᱸᱫᱟ ᱛᱮ ᱵᱟᱫᱽᱫᱷᱚ᱾ ᱛᱚ ᱚᱱᱟ ᱞᱟᱹᱜᱤᱫ ᱛᱮ ᱟᱯᱮ ᱨᱮᱰᱤ ᱨᱮ ᱛᱟᱦᱮᱱ ᱯᱮ, ᱱᱚᱣᱟ ᱪᱮᱱᱮᱞ ᱨᱮᱜᱮ ᱦᱤᱡᱩᱜ ᱠᱟᱱᱟ᱾